ᱟᱞᱮᱭᱟᱜ ᱨᱮᱰᱤ ᱨᱮ ᱢᱮᱱᱟᱜᱼᱟ᱾ ᱢᱮᱱᱟᱜ ᱜᱮ? ᱵᱷᱤᱰᱤᱭᱳ ᱧᱚᱜᱮᱜᱼᱟ᱾ ᱥᱩᱠᱨᱤ ᱡᱤᱞ ᱩᱛᱩ᱾ ᱮᱛᱚᱦᱚᱵ ᱠᱷᱚᱱ ᱜᱮᱛᱚ ᱵᱟᱞᱟᱝ ᱥᱴᱟᱨᱴᱤᱝ ᱠᱮᱜᱼᱟ ᱦᱩᱱᱟᱹᱝ ᱵᱷᱤᱰᱤᱭᱳ ᱦᱩᱱᱟᱹᱝ ᱦᱟᱱᱛᱮ ᱠᱷᱚᱱᱟᱜ ᱜᱮ᱾ ᱵᱷᱚᱨᱵᱷᱚᱨᱤᱭᱟ ᱦᱟᱴ ᱥᱩᱠᱨᱤ ᱡᱤᱞ ᱩᱛᱩ᱾ ᱚᱱᱟ ᱡᱤᱞ ᱫᱚ ᱱᱟᱥᱮᱱᱟᱜ ᱵᱤᱱ ᱟᱹᱨᱩᱵ ᱧᱚᱜᱟ ᱪᱮ?